ᱦᱟᱭ ᱜᱟᱛᱮ ᱠᱚ, ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ how to create YouTube channel on mobile, mobile ᱟᱛᱮ ᱪᱤᱠᱟᱹᱛᱮ ᱤᱭᱩᱴᱤᱭᱩᱵᱽ ᱪᱮᱱᱮᱞ ᱮᱢ ᱵᱮᱱᱟᱣᱟ᱾ ᱯᱟᱨᱴ 1, ᱜᱩᱜᱩᱞ ᱠᱨᱳᱢ ᱨᱮ ᱪᱟᱞᱟᱣ ᱠᱟᱛᱮ ᱚᱸᱰᱮ ᱥᱟᱨᱪ ᱦᱩᱭᱩᱜᱼᱟ, gmail.com ᱚᱞ ᱠᱟᱛᱮ ᱥᱟᱨᱪ ᱦᱩᱭᱩᱜᱼᱟ᱾ ᱱᱚᱰᱮ ᱥᱟᱨᱪ ᱞᱮᱠᱷᱟᱱ ᱜᱮ ᱱᱤᱭᱩ ᱯᱮᱡᱽ ᱳᱯᱮᱱᱚᱜ ᱠᱟᱱᱟ᱾ ᱱᱤᱭᱩ ᱯᱮᱡᱽ ᱳᱯᱮᱱ ᱞᱮᱱᱠᱷᱟᱱ ᱚᱱᱟ ᱱᱤᱭᱩ ᱯᱮᱡᱽ ᱨᱮᱱᱟᱜ ᱮᱠᱫᱚᱢ ᱪᱮᱛᱟᱱ ᱩᱛᱟᱹᱨ ᱨᱮᱱᱟᱜ ᱡᱟᱦᱟᱸ ᱞᱤᱝᱠ, ᱚᱱᱟᱨᱮ ᱴᱟᱪ ᱦᱩᱭᱩᱜᱼᱟ᱾ ᱴᱟᱪ ᱞᱮᱠᱷᱟᱱ ᱜᱮ ᱟᱨᱚ ᱢᱤᱫᱴᱟᱝ ᱱᱤᱭᱩ ᱯᱮᱡᱽ ᱳᱯᱮᱱᱚᱜᱼᱟ᱾ ᱚᱱᱟ ᱱᱤᱭᱩ ᱯᱮᱡᱽ ᱨᱮ ᱚᱱᱟ ᱮᱠᱫᱚᱢ ᱚᱱᱟ ᱢᱤᱰᱤᱞ ᱨᱮ ᱡᱟᱦᱟᱸ ᱵᱞᱩ ᱛᱮ ᱚᱞ ᱢᱮᱱᱟᱜ ᱠᱨᱤᱭᱮᱴ ᱮᱱ ᱮᱠᱟᱣᱩᱱᱴ, ᱚᱱᱟᱨᱮ ᱪᱟᱞᱟᱣ ᱦᱩᱭᱩᱜᱼᱟ᱾ ᱠᱨᱤᱭᱮᱴ ᱮᱱ ᱮᱠᱟᱣᱩᱱᱴ ᱨᱮ ᱴᱟᱪ ᱞᱮᱠᱷᱟᱱ ᱱᱤᱭᱩ ᱯᱮᱡᱽ ᱳᱯᱮᱱᱚᱜ ᱠᱟᱱᱟ, create your Google account, continue to Gmail. ᱞᱟᱛᱟᱨ ᱨᱮ ᱯᱷᱟᱥᱴ ᱱᱮᱢ, ᱧᱩᱛᱩᱢ ᱨᱮᱱᱟᱜ ᱯᱳᱭᱞᱳ ᱛᱮ ᱚᱸᱰᱮ ᱴᱟᱭᱤᱯ ᱦᱩᱭᱩᱜᱼᱟ᱾ ᱚᱱᱟ ᱛᱟᱭᱚᱢ ᱞᱟᱛᱟᱨ ᱨᱮ ᱦᱩᱭᱩᱜ ᱠᱟᱱᱟ ᱞᱟᱥᱴ ᱱᱮᱢ, ᱴᱟᱭᱴᱮᱞ ᱵᱟᱥᱠᱮ ᱵᱮᱥᱨᱟ ᱥᱚᱨᱮᱱ ᱡᱟᱦᱟᱸᱴᱟᱜ ᱜᱮ᱾ ᱛᱟᱨᱯᱚᱨᱮ ᱦᱩᱭᱩᱜ ᱠᱟᱱᱟ ᱤᱭᱩᱡᱟᱨ ᱱᱮᱢ᱾ ᱤᱭᱩᱡᱟᱨ ᱱᱮᱢ ᱦᱚᱸ ᱧᱩᱛᱩᱢ ᱟᱛᱮᱫ, ᱥᱟᱶᱛᱮ ᱠᱤᱪᱷᱩ ᱱᱟᱢᱵᱟᱨ, ᱴᱟᱭᱴᱮᱞ ᱟᱛᱮᱫ, ᱥᱟᱶᱛᱮ ᱠᱤᱪᱷᱩ ᱱᱟᱢᱵᱟᱨ, ᱚᱱᱠᱟᱱᱟᱜ ᱤᱭᱩᱡᱟᱨ ᱱᱮᱢ ᱮᱢ ᱦᱩᱭᱩᱜᱼᱟ᱾ ᱤᱭᱩᱡᱟᱨ ᱱᱮᱢ ᱮᱢ ᱦᱩᱭ ᱞᱮᱱᱠᱷᱟᱱ ᱜᱮ ᱚᱱᱟ ᱞᱟᱛᱟᱨ ᱨᱮ ᱛᱟᱦᱮᱱ ᱠᱟᱱᱟ ᱯᱟᱥᱣᱟᱨᱰ᱾ ᱮᱢᱚᱱ ᱯᱟᱥᱣᱟᱨᱰ ᱮᱢ ᱮᱢᱟ ᱡᱟᱦᱟᱸ ᱯᱟᱥᱣᱟᱨᱰ ᱫᱚ ᱯᱚᱨᱚᱵᱚᱨᱛᱤ ᱠᱷᱮᱛᱨᱮ ᱨᱮ ᱟᱢᱟᱜ ᱫᱤᱥᱟᱹ ᱛᱟᱦᱮᱱᱟ, ᱚᱱᱠᱟᱱᱟᱜ ᱯᱟᱥᱣᱟᱨᱰ ᱜᱮᱢ ᱮᱢᱟ᱾ ᱱᱚᱰᱮ ᱯᱟᱥᱣᱟᱨᱰ ᱵᱟᱹᱭᱥᱟᱹᱣ ᱦᱩᱭᱩᱜᱼᱟ, ᱧᱩᱛᱩᱢ ᱥᱟᱶᱛᱮ ᱠᱤᱪᱷᱩ ᱥᱚᱝᱠᱷᱟ, ᱴᱷᱤᱠ ᱚᱱᱠᱟᱜᱮ ᱟᱨ ᱢᱤᱫᱴᱮᱱ ᱠᱚᱱᱯᱷᱟᱨᱢ, ᱚᱱᱟ ᱯᱟᱥᱣᱟᱨᱰ ᱜᱮ ᱠᱚᱱᱯᱷᱟᱨᱢ ᱦᱩᱭᱩᱜᱼᱟ᱾ ᱚᱱᱟ ᱯᱟᱥᱣᱟᱨᱰ ᱠᱚᱱᱯᱷᱟᱨᱢ ᱦᱩᱭ ᱞᱮᱱᱠᱷᱟᱱ ᱜᱮ ᱫᱮᱱ ᱱᱮᱠᱥᱴ ᱨᱮ ᱪᱟᱞᱟᱜ ᱦᱩᱭᱩᱜᱼᱟ᱾ ᱱᱮᱠᱥᱴ ᱨᱮ ᱪᱟᱞᱟᱣ ᱞᱮᱱᱠᱷᱟᱱ ᱱᱤᱭᱩ ᱯᱮᱡᱽ ᱳᱯᱮᱱᱚᱜᱼᱟ᱾ ᱱᱚᱜᱼᱚᱭ ᱱᱚᱰᱮ ᱡᱩᱫᱤ ᱟᱢᱟᱜ ᱧᱩᱛᱩᱢ ᱛᱮ ᱚᱱᱟ ᱤᱭᱩᱡᱟᱨ ᱱᱮᱢ ᱢᱮᱱᱟᱜᱼᱟ, ᱛᱟᱦᱚᱞᱮ ᱞᱟᱹᱭᱟ that user name is taken᱾ ᱞᱟᱛᱟᱨ ᱨᱮ ᱮᱵᱮᱞᱮᱵᱮᱞ ᱢᱮᱱᱟᱜᱼᱟ, ᱚᱸᱰᱮ ᱠᱷᱚᱱ ᱢᱤᱫᱴᱟᱝ ᱦᱟᱛᱟᱣ ᱦᱩᱭᱩᱜᱼᱟ᱾ ᱫᱮᱱ ᱱᱮᱠᱥᱴ, ᱱᱤᱭᱩ ᱯᱮᱡᱽ Welcome to Google. ᱱᱚᱰᱮ ᱦᱩᱭᱩᱜ ᱠᱟᱱᱟ ᱯᱩᱭᱞᱩ ᱨᱮ ᱯᱷᱳᱱ ᱱᱟᱢᱵᱟᱨ᱾ ᱱᱚᱰᱮ ᱯᱷᱳᱱ ᱱᱟᱢᱵᱟᱨ ᱮᱢ ᱦᱩᱭᱩᱜᱼᱟ, ᱮᱢᱚᱱ ᱯᱷᱳᱱ ᱱᱟᱢᱵᱟᱨ ᱮᱢ ᱦᱩᱭᱩᱜᱼᱟ ᱡᱟᱦᱟᱸ ᱫᱚ ᱪᱟᱹᱞᱩ ᱜᱮᱭᱟ, ᱚᱱᱠᱟᱱᱟᱜ ᱯᱷᱳᱱ ᱱᱟᱢᱵᱟᱨ ᱮᱢ ᱜᱮ ᱵᱷᱟᱜᱮᱭᱟ, ᱠᱟᱨᱚᱱ ᱱᱚᱣᱟ ᱱᱟᱢᱵᱟᱨ ᱨᱮ ᱢᱮᱥᱮᱡᱽ ᱦᱤᱡᱩᱜᱼᱟ᱾ ᱠᱤᱝᱵᱟ ᱟᱢ ᱴᱷᱮᱱ ᱢᱮᱱᱟᱜᱼᱟ ᱚᱱᱠᱟᱱᱟᱜ ᱢᱳᱵᱟᱭᱤᱞ ᱱᱟᱢᱵᱟᱨ ᱮᱢ ᱦᱩᱭᱩᱜᱼᱟ᱾ ᱫᱮᱱ ᱨᱤᱠᱚᱵᱷᱟᱨᱤ ᱤᱢᱮᱞ ᱱᱤᱛᱚᱜ ᱫᱚ ᱮᱢ ᱨᱮᱱᱟᱜ ᱯᱨᱚᱭᱳᱡᱚᱱ ᱵᱟᱹᱱᱩᱜᱼᱟ, ᱯᱚᱨᱮ ᱛᱮᱦᱚᱸ ᱮᱢ ᱜᱟᱱᱚᱜᱼᱟ᱾ Then date of birth, day, ᱛᱟᱹᱨᱤᱠᱷ, ᱫᱮᱱ ᱢᱟᱱᱛᱷ ᱵᱟ ᱢᱟᱥ, ᱡᱟᱱᱩᱣᱟᱨᱤ, ᱯᱷᱮᱵᱽᱨᱩᱣᱟᱨᱤ, ᱟᱢᱟᱜ ᱚᱠᱟᱴᱟᱜ ᱠᱟᱱᱟ, ᱫᱮᱱ ᱤᱭᱟᱨ ᱵᱟ ᱥᱟᱞ, ᱛᱟᱨᱯᱚᱨᱮ ᱦᱩᱭᱩᱜ ᱠᱟᱱᱟ ᱡᱮᱱᱰᱟᱨ, ᱢᱮᱞ ᱯᱷᱤᱢᱮᱞ, ᱟᱢ ᱡᱟᱦᱟᱸᱴᱟᱜ ᱜᱮᱢ ᱵᱟᱹᱭᱥᱟᱹᱣ ᱫᱟᱲᱮᱭᱟᱜᱼᱟ᱾ Then next, new page, verifying your phone number. ᱱᱚᱰᱮ ᱟᱢᱟᱜ ᱯᱷᱳᱱ ᱱᱟᱢᱵᱟᱨ ᱨᱮ ᱢᱤᱫᱴᱮᱱ ᱢᱮᱥᱮᱡᱽ ᱠᱚ ᱠᱳᱞᱟ, ᱚᱱᱟᱜᱮ ᱱᱚᱰᱮ ᱞᱟᱹᱭᱫᱟ ᱠᱚᱱᱯᱷᱟᱨᱢ ᱞᱟᱹᱜᱤᱫ ᱛᱮ ᱢᱤᱫᱴᱟᱝ 6 ᱰᱤᱡᱤᱴ ᱨᱮᱱᱟᱜ ᱵᱷᱮᱨᱤᱯᱷᱤᱠᱮᱥᱚᱱ ᱠᱳᱰ ᱠᱚ ᱠᱳᱞᱟ᱾ ᱫᱮᱱ ᱥᱮᱱᱰ, ᱥᱮᱱᱰ ᱨᱮᱢ ᱴᱟᱪ ᱞᱮᱠᱷᱟᱱ ᱜᱮ ᱟᱢᱟᱜ ᱢᱳᱵᱟᱭᱤᱞ ᱨᱮ ᱚᱱᱟ ᱱᱟᱢᱵᱟᱨ, ᱵᱷᱮᱨᱤᱯᱷᱤᱠᱮᱥᱚᱱ ᱱᱟᱢᱵᱟᱨ ᱦᱤᱡᱩᱜᱼᱟ᱾ ᱫᱮᱱ ᱚᱱᱟ ᱵᱷᱮᱨᱤᱯᱷᱤᱠᱮᱥᱚᱱ ᱠᱳᱰ ᱱᱟᱢᱵᱟᱨ ᱵᱟᱹᱭᱥᱟᱹᱣ ᱦᱩᱭᱩᱜᱼᱟ, ᱡᱟᱦᱟᱸ ᱟᱢᱟᱜ ᱢᱳᱵᱟᱭᱤᱞ ᱨᱮ ᱦᱮᱡ ᱮᱱ᱾ ᱦᱚᱸᱜᱼᱚᱭ ᱱᱤᱛᱚᱜ ᱦᱮᱡ ᱮᱱ, ᱤᱧ ᱱᱚᱰᱮ ᱠᱚᱯᱤ ᱠᱟᱛᱮ ᱱᱚᱰᱮᱧ ᱯᱮᱥᱴᱟ᱾ ᱠᱚᱯᱤ ᱦᱩᱭ ᱠᱟᱱᱟ, ᱱᱤᱛᱚᱜ ᱯᱮᱥᱴ ᱮᱫᱟ᱾ ᱯᱮᱥᱴ ᱞᱮᱠᱷᱟᱱ ᱜᱮ ᱫᱮᱱ ᱵᱷᱮᱨᱤᱯᱷᱟᱭ, ᱵᱷᱮᱨᱤᱯᱷᱟᱭ ᱨᱮ ᱪᱟᱞᱟᱣ ᱞᱮᱱᱠᱷᱟᱱ ᱜᱮ get more from your number, ᱫᱤᱭᱮ ᱞᱟᱛᱟᱨ ᱨᱮ ᱡᱟᱦᱟᱸ ᱢᱮᱱᱟᱜᱼᱟ ᱵᱞᱩ ᱛᱮ, ᱵᱞᱩ ᱵᱷᱤᱛᱤᱨ ᱨᱮ ᱚᱞ ᱢᱮᱱᱟᱜ ᱫᱚ "Yes, I am in", ᱫᱮᱱ ᱚᱸᱰᱮ ᱴᱟᱪ ᱦᱩᱭᱩᱜᱼᱟ᱾ ᱚᱸᱰᱮ ᱴᱟᱪ ᱞᱮᱠᱷᱟᱱ ᱜᱮ ᱱᱤᱭᱩ ᱯᱮᱡᱽ ᱳᱯᱮᱱᱚᱜ ᱠᱟᱱᱟ᱾ ᱚᱱᱟ ᱪᱮᱛᱟᱱ ᱥᱮᱫ ᱨᱟᱠᱟᱵ ᱦᱩᱭᱩᱜᱼᱟ᱾ ᱪᱮᱛᱟᱱ ᱥᱮᱫ ᱨᱟᱠᱟᱵ ᱞᱮᱠᱷᱟᱱ ᱜᱮ ᱟᱨᱚ ᱚᱱᱟ ᱵᱞᱩ ᱛᱮᱜᱮ I agree, ᱚᱱᱟ ᱮᱜᱽᱨᱤ ᱨᱮ ᱪᱟᱞᱟᱣ ᱦᱩᱭᱩᱜᱼᱟ᱾ ᱚᱱᱟ I agree ᱨᱮ ᱴᱟᱪ ᱞᱮᱠᱷᱟᱱ ᱜᱮ ᱢᱚᱴᱟᱢᱩᱴᱤ ᱚᱸᱰᱮᱱᱟᱜ ᱡᱤᱢᱮᱞ ᱫᱚ ᱠᱷᱩᱞᱟᱹᱣ ᱮᱱᱟ᱾ ᱱᱚᱜᱼᱚᱭ ᱱᱤᱛᱚᱜ ᱫᱚ ᱚᱱᱟ ᱡᱤᱢᱮᱞ ᱨᱮᱵᱚᱱ ᱪᱟᱞᱟᱣ ᱞᱮᱱᱠᱷᱟᱱ ᱜᱮᱵᱚᱱ ᱧᱮᱞᱟ ᱢᱤᱫᱴᱮᱱ ᱢᱮᱥᱮᱡᱽ ᱦᱮᱡ ᱟᱠᱟᱱᱟ, "Welcome to your new Gmail Google account." Part 2᱾ ᱱᱚᱰᱮ ᱦᱚᱸ ᱥᱮᱭ ᱠᱨᱳᱢ ᱨᱮᱜᱮ ᱪᱟᱞᱟᱜ ᱦᱩᱭᱩᱜ ᱠᱟᱱᱟ᱾ ᱠᱨᱳᱢ ᱨᱮ ᱪᱟᱞᱟᱣ ᱠᱟᱛᱮ ᱚᱱᱟ ᱥᱟᱨᱪ ᱚᱯᱥᱮᱱ ᱨᱮ ᱚᱸᱰᱮ ᱴᱟᱭᱤᱯ ᱦᱩᱭᱩᱜᱼᱟ youtube.com᱾ ᱛᱚᱵᱮ youtube.com ᱚᱞ ᱠᱟᱛᱮ ᱱᱚᱰᱮ ᱥᱟᱨᱪ ᱦᱩᱭᱩᱜᱼᱟ᱾ ᱱᱚᱣᱟ ᱥᱟᱨᱪ ᱢᱟᱲᱟᱝ ᱨᱮ ᱧᱮᱞ ᱦᱩᱭᱩᱜᱼᱟ ᱰᱮᱥᱠᱴᱚᱯ ᱮᱱᱟᱵᱮᱞ ᱜᱮᱭᱟ ᱥᱮ ᱵᱟᱝ᱾ ᱰᱮᱥᱠᱴᱚᱯ ᱮᱱᱟᱵᱮᱞ ᱵᱟᱝ ᱛᱟᱦᱮᱸ ᱞᱮᱱᱠᱷᱟᱱ ᱱᱚᱝᱠᱟ ᱵᱟᱝ ᱦᱤᱡᱩᱜᱼᱟ᱾ ᱱᱚᱣᱟ ᱪᱮᱛᱟᱱ ᱨᱮ ᱮᱠᱫᱚᱢ ᱡᱚᱡᱚᱢ ᱫᱷᱟᱨᱮ ᱠᱚᱬ ᱨᱮ ᱡᱟᱦᱟᱸ ᱮᱠᱟᱣᱩᱱᱴ ᱥᱮᱠᱥᱚᱱ, ᱫᱮᱱ ᱞᱟᱛᱟᱨ ᱨᱮ ᱡᱟᱦᱟᱸ ᱢᱮᱱᱟᱜᱼᱟ create a channel, create a channel ᱨᱮ ᱪᱟᱞᱟᱣ ᱞᱮᱱᱠᱷᱟᱱ ᱜᱮ ᱚᱱᱠᱟ ᱜᱮᱴ ᱥᱴᱟᱨᱴᱮᱰ, ᱜᱮᱴ ᱥᱴᱟᱨᱴᱮᱰ ᱠᱷᱚᱱ ᱱᱚᱜᱼᱚᱭ ᱵᱟᱨᱭᱟ ᱚᱯᱥᱮᱱ ᱢᱮᱱᱟᱜᱼᱟ᱾ ᱡᱟᱦᱟᱸ ᱡᱤᱢᱮᱞ ᱢᱮᱱᱟᱜᱼᱟ, ᱡᱤᱢᱮᱞ ᱨᱮ ᱧᱩᱛᱩᱢ ᱢᱮᱱᱟᱜ ᱫᱚ ᱚᱱᱟ ᱧᱩᱛᱩᱢ ᱛᱮᱢ ᱠᱷᱩᱞᱟᱹᱣ ᱫᱟᱲᱮᱭᱟᱜᱼᱟ᱾ ᱟᱵᱟᱨ ᱮᱴᱟᱜ ᱟᱨᱚ custom name, use a custom name, ᱟᱨᱚ ᱟᱢ ᱟᱢᱟᱜ ᱤᱪᱪᱷᱟᱹ ᱢᱚᱛᱚ ᱠᱟᱛᱮ ᱟᱢᱟᱜ ᱪᱮᱱᱮᱞ ᱨᱮᱱᱟᱜ ᱧᱩᱛᱩᱢᱮᱢ ᱮᱢ ᱫᱟᱲᱮᱭᱟᱜᱼᱟ᱾ ᱡᱩᱫᱤ ᱟᱢᱟᱜ ᱧᱩᱛᱩᱢ ᱛᱮᱢ ᱠᱷᱩᱞᱟᱹᱣᱟ ᱛᱟᱦᱚᱞᱮ ᱞᱮᱸᱜᱟ ᱫᱷᱟᱨᱮ, ᱟᱨ ᱡᱩᱫᱤ ᱠᱟᱥᱴᱚᱢ ᱥᱮ ᱮᱴᱟᱜ ᱧᱩᱛᱩᱢ ᱮᱢᱟ ᱛᱟᱦᱚᱞᱮ ᱚᱱᱟ ᱡᱚᱡᱚᱢ ᱫᱷᱟᱨᱮ ᱚᱸᱰᱮ ᱮᱰ ᱪᱮᱱᱮᱞ ᱱᱮᱢ, ᱱᱚᱣᱟ ᱚᱸᱰᱮ ᱪᱮᱱᱮᱞ ᱨᱮᱱᱟᱜ ᱧᱩᱛᱩᱢ ᱚᱞ ᱦᱩᱭᱩᱜᱼᱟ᱾ ᱪᱮᱱᱮᱞ ᱨᱮᱱᱟᱜ ᱧᱩᱛᱩᱢ ᱚᱞ ᱠᱟᱛᱮᱫ ᱞᱟᱛᱟᱨ ᱨᱮ ᱴᱤᱠ ᱢᱟᱨᱠ, ᱵᱚᱠᱥ ᱨᱮ ᱚᱸᱰᱮ ᱴᱤᱠ ᱢᱟᱨᱠ, ᱫᱮᱱ ᱚᱸᱰᱮ ᱵᱟᱢ ᱚᱞ ᱞᱮᱠᱷᱟᱱ ᱚᱸᱰᱮ ᱠᱨᱤᱭᱮᱴ ᱮ ᱪᱮᱱᱮᱞ, ᱠᱨᱤᱭᱮᱴ ᱚᱯᱥᱮᱱ ᱨᱮ ᱪᱟᱞᱟᱜ ᱦᱩᱭᱩᱜᱼᱟ᱾ ᱠᱨᱤᱭᱮᱴ ᱚᱯᱥᱮᱱ ᱨᱮ ᱪᱟᱞᱟᱜ ᱦᱩᱭᱩᱜᱼᱟ᱾ ᱤᱧ ᱫᱚ ᱡᱮᱦᱮᱛᱩ ᱞᱮᱸᱜᱟ ᱫᱷᱟᱨᱮ ᱤᱧᱟᱹᱜ ᱧᱩᱛᱩᱢ ᱛᱮᱜᱤᱧ ᱠᱷᱩᱞᱟᱹᱣ ᱮᱫᱟ, ᱡᱤᱢᱮᱞ ᱨᱮ ᱡᱟᱦᱟᱸ ᱢᱮᱱᱟᱜᱼᱟ ᱚᱱᱟ ᱧᱩᱛᱩᱢ ᱛᱮᱜᱮ, ᱟᱫᱚ ᱞᱮᱸᱜᱟ ᱫᱷᱟᱨᱮᱧ ᱦᱟᱛᱟᱣ ᱠᱮᱫᱟ᱾ ᱞᱮᱸᱜᱟ ᱫᱷᱟᱨᱮᱧ ᱦᱟᱛᱟᱣ ᱞᱮᱠᱷᱟᱱ ᱜᱮ ᱢᱚᱴᱟᱢᱩᱴᱤ ᱱᱚᱜᱼᱚᱭ ᱤᱧᱟᱹᱜ ᱪᱮᱱᱮᱞ ᱫᱚ ᱡᱩᱛ ᱥᱟᱹᱛ ᱮᱱᱟ᱾ ᱱᱚᱰᱮ ᱮᱰᱤᱴᱤᱝ ᱮ ᱞᱟᱹᱭᱮᱫᱟ, ᱱᱚᱣᱟ ᱮᱰᱤᱴᱤᱝ ᱫᱚ ᱵᱟᱹᱠᱤ ᱯᱟᱨᱴ ᱨᱮᱵᱚᱱ ᱠᱚᱨᱟᱣᱟ, ᱯᱟᱨᱴ 3᱾ ᱱᱚᱰᱮ ᱦᱚᱸ ᱥᱮᱭ ᱠᱨᱳᱢ ᱵᱨᱟᱣᱡᱟᱨ ᱨᱮᱜᱮ ᱪᱟᱞᱟᱜ ᱦᱩᱭᱩᱜᱼᱟ, ᱫᱮᱱ your channel, your channel ᱨᱮ ᱪᱟᱞᱟᱣ ᱞᱮᱱᱠᱷᱟᱱ ᱜᱮ ᱚᱱᱟ ᱠᱟᱥᱴᱚᱢᱟᱭᱤᱡᱽ ᱪᱮᱱᱮᱞ, ᱠᱟᱥᱴᱚᱢᱟᱭᱤᱡᱽ ᱪᱮᱱᱮᱞ ᱨᱮᱵᱚᱱ ᱪᱟᱞᱟᱣ ᱞᱮᱱᱠᱷᱟᱱ ᱜᱮ ᱱᱚᱜᱼᱚᱭ ᱯᱨᱚᱯᱷᱟᱭᱤᱞ ᱨᱮ ᱚᱱᱟ ᱯᱮᱱ ᱥᱮᱠᱥᱚᱱ, ᱫᱮᱱ ᱮᱰᱤᱴ, ᱮᱰᱤᱴ ᱠᱷᱚᱱ ᱮᱰᱤᱴ ᱨᱮ ᱴᱟᱪ ᱞᱮᱠᱷᱟᱱ ᱜᱮ ᱱᱚᱜᱼᱚᱭ ᱦᱩᱭᱩᱜ ᱠᱟᱱᱟ add profile picture. Add profile picture ᱨᱮ ᱪᱟᱞᱟᱜ ᱦᱩᱭᱩᱜᱼᱟ᱾ ᱮᱰ ᱯᱨᱚᱯᱷᱟᱭᱤᱞ ᱯᱤᱠᱪᱟᱨ ᱨᱮ ᱴᱟᱪ ᱞᱮᱠᱷᱟᱱ ᱜᱮ ᱱᱚᱰᱮ ᱥᱤᱞᱮᱠᱴ ᱨᱮᱱᱟᱜ ᱢᱤᱫᱴᱟᱝ ᱚᱯᱥᱮᱱ ᱦᱤᱡᱩᱜᱼᱟ᱾ ᱮᱠᱷᱚᱱᱳ ᱥᱚᱢᱚᱭ ᱞᱟᱜᱟᱜ ᱠᱟᱱᱟ᱾ ᱫᱮᱱ ᱱᱚᱣᱟ ᱢᱤᱰᱤᱞ ᱨᱮᱵᱚᱱ ᱴᱟᱪᱟ᱾ ᱢᱤᱰᱤᱞ ᱨᱮᱵᱚᱱ ᱴᱟᱪ ᱞᱮᱠᱷᱟᱱ ᱜᱮ ᱱᱚᱰᱮ ᱮᱞᱟᱣ ᱦᱩᱭᱩᱜᱼᱟ᱾ ᱫᱮᱱ ᱯᱷᱟᱭᱤᱞ, ᱯᱷᱟᱭᱤᱞ ᱨᱮ ᱪᱟᱞᱟᱣ ᱠᱟᱛᱮ ᱚᱠᱟᱴᱟᱜ ᱪᱷᱚᱵᱤ ᱵᱚᱱ ᱟᱯᱞᱳᱰ ᱞᱟᱹᱜᱤᱫ ᱚᱱᱟ ᱪᱷᱚᱵᱤ ᱟᱵᱚ ᱯᱟᱸᱡᱟ ᱧᱟᱢ ᱠᱟᱛᱮ ᱥᱤᱞᱮᱠᱴ ᱦᱩᱭᱩᱜᱼᱟ᱾ ᱫᱮᱱ ᱱᱚᱜᱼᱚᱭ ᱟᱯᱞᱳᱰᱤᱝᱚᱜ ᱠᱟᱱᱟ᱾ ᱟᱯᱞᱳᱰᱤᱝ ᱛᱮ ᱠᱟᱹᱴᱤᱡ ᱛᱚ ᱥᱚᱢᱚᱭ ᱞᱟᱜᱟᱜᱼᱟ, ᱟᱨ ᱵᱤᱥᱮᱥ ᱠᱚᱨᱮ ᱱᱮᱴ ᱵᱟᱝ ᱛᱟᱦᱮᱸ ᱞᱮᱱᱠᱷᱟᱱ ᱛᱚ ᱟᱨᱚ ᱵᱮᱥᱤ ᱥᱚᱢᱚᱭᱮ ᱡᱚᱢᱟ᱾ ᱫᱮᱱ ᱚᱱᱟ ᱡᱟᱦᱟᱸ ᱪᱳᱣᱠᱟ ᱦᱤᱡᱩᱜ ᱠᱟᱱᱟ, ᱪᱳᱣᱠᱟ ᱚᱱᱟ ᱦᱟᱱᱛᱮ ᱱᱟᱛᱮ ᱠᱟᱛᱮ ᱮᱰᱡᱟᱥᱴ ᱜᱟᱱᱚᱜᱼᱟ᱾ ᱡᱮ ᱞᱟᱛᱟᱨ ᱨᱮ ᱡᱟᱦᱟᱸ ᱢᱮᱱᱟᱜᱼᱟ set as profile, set as profile ᱨᱮᱵᱚᱱ ᱴᱟᱪᱟ᱾ ᱚᱱᱟ ᱥᱮᱴ ᱮᱡᱽ ᱯᱨᱚᱯᱷᱟᱭᱤᱞ ᱨᱮ ᱴᱟᱪ ᱞᱮᱠᱷᱟᱱ ᱜᱮ ᱢᱚᱴᱟᱢᱩᱴᱤ ᱱᱚᱣᱟ ᱪᱷᱚᱵᱤ ᱡᱟᱦᱟᱸ ᱧᱟᱢᱚᱜ ᱠᱟᱱ ᱫᱚ ᱯᱨᱚᱯᱷᱟᱭᱤᱞ ᱯᱷᱳᱴᱳ, ᱚᱱᱟ ᱟᱯᱞᱳᱰᱤᱝ ᱠᱚᱢᱯᱞᱤᱴᱚᱜᱼᱟ᱾ ᱱᱚᱜᱼᱚᱭ ᱱᱚᱰᱮ ᱟᱵᱚᱣᱟᱜ ᱯᱨᱚᱯᱷᱟᱭᱤᱞ ᱨᱮᱵᱚᱱ ᱦᱤᱡᱩᱜᱼᱟ᱾ ᱱᱤᱛᱚᱜ ᱫᱚ ᱨᱤᱯᱷᱨᱮᱥ ᱠᱟᱛᱮᱧ ᱧᱮᱞ ᱮᱫᱟ᱾ ᱨᱤᱯᱷᱨᱮᱥ ᱞᱮᱠᱷᱟᱱ ᱜᱮ ᱱᱚᱜᱼᱚᱭ ᱵᱚᱱ ᱧᱮᱞ ᱮᱫᱟ ᱯᱨᱚᱯᱷᱟᱭᱤᱞ ᱯᱷᱳᱴᱳ ᱥᱮ ᱪᱮᱱᱮᱞ ᱟᱭᱠᱚᱱ ᱚᱸᱰᱮ ᱯᱟᱞᱴᱟᱣ ᱟᱠᱟᱱᱟ᱾ ᱫᱮᱱ ᱱᱤᱛᱚᱜ ᱫᱚ ᱠᱚᱵᱷᱟᱨ ᱯᱷᱳᱴᱳ, ᱠᱚᱵᱷᱟᱨ ᱯᱷᱳᱴᱳ ᱨᱮᱵᱚᱱ ᱴᱟᱪ ᱞᱮᱠᱷᱟᱱ ᱜᱮ ᱡᱚᱡᱚᱢ ᱫᱷᱟᱨᱮ ᱮᱠᱵᱟᱨᱮ ᱠᱚᱱ ᱨᱮ ᱪᱮᱛᱟᱱ ᱨᱮ ᱚᱱᱟ ᱯᱮᱱᱥᱤᱞ ᱪᱤᱱᱦᱟᱹ, ᱚᱱᱟ ᱯᱮᱱᱥᱤᱞ ᱪᱤᱱᱦᱟᱹ ᱦᱤᱡᱩᱜ ᱠᱟᱱᱟ, ᱚᱱᱟ ᱯᱮᱱᱥᱤᱞ ᱪᱤᱱᱦᱟᱹ ᱨᱮᱵᱚᱱ ᱴᱟᱪᱟ᱾ ᱯᱮᱱᱥᱤᱞ ᱪᱤᱱᱦᱟᱹ ᱨᱮᱵᱚᱱ ᱴᱟᱪ ᱞᱮᱠᱷᱟᱱ ᱜᱮ ᱵᱟᱨᱭᱟ ᱚᱯᱥᱮᱱ ᱦᱤᱡᱩᱜᱼᱟ, ᱮᱰᱤᱴ ᱞᱤᱝᱠ ᱟᱨ ᱮᱰᱤᱴ ᱪᱮᱱᱮᱞ ᱟᱨᱴ᱾ ᱞᱟᱛᱟᱨ ᱨᱮᱱᱟᱜ ᱨᱮᱵᱚᱱ ᱴᱟᱪᱟ᱾ ᱞᱟᱛᱟᱨ ᱨᱮᱵᱚᱱ ᱴᱟᱪ ᱞᱮᱠᱷᱟᱱ ᱜᱮ ᱱᱚᱜᱼᱚᱭ ᱱᱚᱰᱮ ᱢᱤᱫᱴᱟᱝ ᱥᱤᱞᱮᱠᱴ ᱨᱮᱱᱟᱜ ᱢᱤᱫᱴᱟᱝ ᱚᱯᱥᱮᱱ ᱦᱤᱡᱩᱜᱼᱟ᱾ ᱫᱮᱱ ᱚᱱᱟ ᱥᱤᱞᱮᱠᱴ ᱨᱮ ᱫᱤᱭᱮ ᱫᱮᱱ ᱯᱷᱟᱭᱤᱞ, ᱯᱷᱟᱭᱤᱞ ᱠᱷᱚᱱ ᱯᱟᱸᱡᱟ ᱧᱟᱢ ᱦᱩᱭᱩᱜᱼᱟ ᱡᱟᱦᱟᱸ ᱪᱷᱚᱵᱤ ᱟᱢᱮᱢ ᱟᱯᱞᱳᱰ ᱞᱟᱹᱜᱤᱫ, ᱠᱚᱵᱷᱟᱨ ᱯᱷᱳᱴᱳ ᱞᱟᱹᱜᱤᱫ᱾ ᱤᱧᱟᱹᱜ ᱫᱚ ᱯᱳᱭᱞᱳ ᱨᱮᱜᱮ ᱢᱮᱱᱟᱜᱼᱟ᱾ ᱚᱱᱟ ᱴᱟᱪ ᱥᱤᱞᱮᱠᱴ ᱞᱮᱠᱷᱟᱱ ᱜᱮ ᱱᱚᱰᱮ ᱟᱯᱞᱳᱰᱤᱝᱚᱜᱼᱟ᱾ ᱚᱱᱟ ᱟᱯᱞᱳᱰᱤᱝ ᱠᱚᱢᱯᱞᱤᱴ ᱞᱮᱱᱠᱷᱟᱱ ᱫᱮᱱ ᱞᱮᱸᱜᱟ ᱫᱷᱟᱨᱮ ᱦᱩᱭᱩᱜ ᱠᱟᱱᱟ ᱰᱮᱥᱠᱴᱚᱯ, ᱢᱟᱡᱷᱮ ᱨᱮ ᱦᱩᱭᱩᱜ ᱠᱟᱱᱟ ᱴᱤᱵᱷᱤ, ᱡᱚᱡᱚᱢ ᱫᱷᱟᱨᱮ ᱦᱩᱭᱩᱜ ᱠᱟᱱᱟ ᱢᱳᱵᱟᱭᱤᱞ᱾ ᱫᱮᱱ ᱞᱟᱛᱟᱨ ᱨᱮ ᱡᱟᱦᱟᱸ ᱢᱮᱱᱟᱜᱼᱟ ᱥᱤᱞᱮᱠᱴ, ᱚᱱᱟ ᱥᱤᱞᱮᱠᱴ ᱨᱮᱵᱚᱱ ᱴᱟᱪᱟ᱾ ᱥᱤᱞᱮᱠᱴ ᱨᱮᱵᱚᱱ ᱴᱟᱪ ᱞᱮᱠᱷᱟᱱ ᱜᱮ ᱢᱚᱴᱟᱢᱩᱴᱤ ᱪᱮᱱᱮᱞ ᱟᱭᱠᱚᱱ ᱱᱚᱜᱼᱚᱭ ᱥᱮᱵᱷ, ᱱᱚᱜᱼᱚᱭ ᱪᱮᱱᱮᱞ ᱟᱭᱠᱚᱱ ᱟᱨ ᱠᱚᱵᱷᱟᱨ ᱯᱷᱳᱴᱳ ᱫᱚ ᱠᱚᱢᱯᱞᱤᱴ ᱮᱱᱟ᱾ ᱥᱮᱠᱮᱱᱰ ᱯᱟᱨᱴ, ᱫᱮᱱ ᱯᱟᱨᱴ 4᱾ ᱯᱟᱨᱴ 4 ᱨᱮ ᱦᱩᱭᱩᱜ ᱠᱟᱱᱟ ᱟᱵᱟᱨ ᱥᱮᱭ ᱪᱮᱱᱮᱞ ᱨᱮᱵᱚᱱ ᱪᱟᱞᱟᱜᱼᱟ᱾ ᱪᱮᱱᱮᱞ ᱠᱷᱚᱱ ᱦᱩᱭᱩᱜ ᱠᱟᱱᱟ ᱤᱭᱩᱴᱤᱭᱩᱵᱽ ᱥᱴᱩᱰᱤᱭᱳ, ᱡᱚᱡᱚᱢ ᱫᱷᱟᱨᱮ ᱡᱟᱦᱟᱸ ᱢᱮᱱᱟᱜᱼᱟ ᱚᱯᱥᱮᱱ ᱤᱭᱩᱴᱤᱭᱩᱵᱽ ᱥᱴᱩᱰᱤᱭᱳ, ᱚᱱᱟ ᱤᱭᱩᱴᱤᱭᱩᱵᱽ ᱥᱴᱩᱰᱤᱭᱳ ᱨᱮᱵᱚᱱ ᱪᱟᱞᱟᱜᱼᱟ᱾ ᱤᱭᱩᱴᱤᱭᱩᱵᱽ ᱥᱴᱩᱰᱤᱭᱳ ᱨᱮᱵᱚᱱ ᱪᱟᱞᱟᱣ ᱞᱮᱱᱠᱷᱟᱱ ᱜᱮ ᱱᱚᱜᱼᱚ ᱱᱚᱝᱠᱟ ᱦᱤᱡᱩᱜ ᱠᱟᱱᱟ ᱥᱟᱢᱟᱝ ᱨᱮ᱾ ᱱᱚᱣᱟ ᱱᱚᱰᱮ ᱠᱷᱚᱱ ᱵᱚᱱ ᱠᱮᱱᱥᱮᱞᱟ᱾ ᱠᱮᱱᱥᱮᱞ ᱞᱮᱠᱷᱟᱱ ᱜᱮ ᱮᱠᱫᱚᱢ ᱱᱚᱣᱟ ᱞᱮᱸᱜᱟ ᱫᱷᱟᱨᱮ ᱨᱮᱱᱟᱜ ᱡᱟᱦᱟᱸ ᱥᱮᱴᱤᱝ, ᱞᱮᱸᱜᱟ ᱫᱷᱟᱨᱮ ᱨᱮᱱᱟᱜ ᱮᱠᱫᱚᱢ ᱞᱟᱛᱟᱨ ᱩᱛᱟᱹᱨ ᱨᱮ ᱡᱟᱦᱟᱸ ᱥᱮᱴᱤᱝᱥ ᱚᱯᱥᱮᱱ ᱢᱮᱱᱟᱜᱼᱟ, ᱚᱱᱟ ᱥᱮᱴᱤᱝ ᱚᱯᱥᱮᱱ ᱨᱮᱵᱚᱱ ᱪᱟᱞᱟᱜᱼᱟ᱾ ᱥᱮᱴᱤᱝᱥ ᱚᱯᱥᱮᱱ ᱨᱮᱵᱚᱱ ᱪᱟᱞᱟᱣ ᱞᱮᱱᱠᱷᱟᱱ ᱜᱮ ᱱᱚᱰᱮ ᱢᱤᱫᱴᱟᱝ ᱯᱮᱡᱽ ᱳᱯᱮᱱᱚᱜ ᱠᱟᱱᱟ᱾ ᱚᱱᱟ ᱯᱮᱡᱽ ᱨᱮ ᱡᱟᱦᱟᱸ ᱠᱚ ᱛᱟᱦᱮᱱ ᱠᱟᱱᱟ, ᱠᱮᱱᱥᱮᱞ ᱦᱩᱭᱩᱜᱼᱟ᱾ ᱮᱠᱫᱚᱢ ᱪᱮᱛᱟᱱ ᱨᱮ ᱯᱳᱭᱞᱳ ᱨᱮ ᱛᱟᱦᱮᱱ ᱠᱟᱱᱟ ᱡᱮᱱᱟᱨᱮᱞ, ᱡᱮᱱᱟᱨᱮᱞ ᱥᱮᱴᱤᱝ, ᱚᱸᱰᱮ US dollar ᱢᱮᱱᱟᱜᱼᱟ, US dollar ᱜᱮ ᱛᱟᱦᱮᱸ ᱦᱚᱪᱚᱣᱟᱱ, ᱚᱱᱟ ᱫᱚ ᱯᱟᱞᱴᱟᱣ ᱨᱮᱱᱟᱜ ᱠᱳᱱᱳ ᱫᱚᱨᱠᱟᱨ ᱵᱟᱹᱱᱩᱜᱼᱟ᱾ ᱚᱱᱟ ᱞᱟᱛᱟᱨ ᱨᱮ ᱛᱟᱦᱮᱱ ᱠᱟᱱᱟ ᱪᱮᱱᱮᱞ᱾ ᱪᱮᱱᱮᱞ ᱨᱮᱱᱟᱜ ᱟᱹᱰᱤ ᱩᱛᱟᱹᱨ ᱥᱮᱴᱤᱝᱥ ᱚᱯᱥᱮᱱ ᱢᱮᱱᱟᱜᱼᱟ, basic info, advance setting, branding, feature eligibility ᱫᱚᱨᱠᱟᱨ ᱵᱟᱹᱱᱩᱜᱼᱟ᱾ ᱤᱧ ᱚᱸᱰᱮ ᱠᱷᱚᱱ ᱵᱮᱥᱤᱠ ᱤᱱᱯᱷᱳ ᱨᱮᱱᱟᱜ ᱡᱟᱦᱟᱸ ᱢᱮᱱᱟᱜᱼᱟ ᱠᱤᱣᱟᱨᱰ, ᱠᱤᱣᱟᱨᱰ ᱤᱧᱟᱹᱜ ᱫᱚ ᱡᱮᱦᱮᱛᱩ ᱱᱳᱴᱯᱮᱰ ᱨᱮ ᱚᱞ ᱠᱟᱛᱮ ᱢᱮᱱᱟᱜᱼᱟ ᱟᱜᱮ ᱠᱷᱚᱱ ᱜᱮ᱾ ᱟᱢ ᱪᱮᱫ ᱵᱟᱠᱷᱨᱟ ᱛᱮ ᱪᱮᱱᱮᱞ ᱮᱢ ᱠᱷᱩᱞᱟᱹᱣ ᱮᱫᱟ, ᱚᱱᱠᱟᱱᱟᱜ ᱠᱤᱣᱟᱨᱰ ᱜᱮᱢ ᱵᱮᱵᱚᱦᱟᱨᱟ᱾ ᱢᱤᱣᱡᱤᱠ ᱞᱟᱹᱜᱤᱫ ᱠᱷᱟᱱ ᱢᱤᱣᱡᱤᱠ ᱨᱤᱞᱮᱴᱮᱰ, ᱜᱮᱢ ᱠᱷᱟᱱ ᱫᱚ ᱜᱮᱢ ᱨᱤᱞᱮᱴᱮᱰ, ᱴᱮᱠᱱᱤᱠ ᱠᱷᱟᱱ ᱫᱚ ᱴᱮᱠ ᱨᱤᱞᱮᱴᱮᱰ ᱠᱤᱣᱟᱨᱰ ᱟᱢ ᱱᱚᱰᱮᱢ ᱮᱢᱟ, ᱡᱟᱦᱟᱸ ᱫᱚ ᱟᱢᱟᱜ ᱪᱮᱱᱮᱞ ᱯᱚᱨᱮᱛᱮ ᱯᱟᱸᱡᱟ ᱧᱟᱢ ᱨᱮ ᱥᱩᱵᱤᱫᱷᱟᱜᱼᱟ᱾ ᱚᱱᱟ ᱠᱚ ᱠᱤᱣᱟᱨᱰ ᱮᱢ ᱵᱮᱵᱚᱦᱟᱨ ᱞᱮᱠᱷᱟᱱ ᱜᱮ ᱟᱢ ᱯᱟᱸᱡᱟ ᱧᱟᱢ ᱫᱟᱲᱮᱭᱟᱜᱼᱟᱢ᱾ ᱱᱚᱰᱮ ᱠᱚᱯᱤ ᱠᱟᱛᱮ ᱱᱚᱰᱮᱧ ᱯᱮᱥᱴ ᱠᱮᱫᱟ᱾ ᱯᱮᱥᱴ ᱞᱮᱠᱷᱟᱱ ᱜᱮ ᱯᱮᱥᱴ ᱦᱩᱭᱱᱟ᱾ ᱫᱮᱱ ᱞᱟᱛᱟᱨ ᱨᱮ ᱢᱮᱱᱟᱜᱼᱟ ᱠᱟᱱᱴᱨᱤ᱾ ᱟᱢ ᱡᱟᱦᱟᱸ ᱠᱟᱱᱴᱨᱤ ᱨᱮᱢ ᱛᱟᱦᱮᱱᱟ, ᱚᱱᱟ ᱠᱟᱱᱴᱨᱤ ᱨᱮᱱᱟᱜ ᱧᱩᱛᱩᱢ ᱱᱚᱰᱮ ᱵᱟᱹᱭᱥᱟᱹᱣ ᱦᱩᱭᱩᱜᱼᱟ, ᱵᱟᱝᱞᱟᱫᱮᱥ, ᱱᱮᱯᱟᱞ, ᱤᱱᱰᱤᱭᱟ᱾ ᱤᱧ ᱫᱚ ᱡᱮᱦᱮᱛᱩ ᱤᱱᱰᱤᱭᱟ ᱨᱤᱧ ᱛᱟᱦᱮᱱᱟ, ᱚᱱᱟᱛᱮ ᱤᱧ ᱫᱚ ᱱᱚᱰᱮ ᱠᱷᱚᱱ ᱤᱱᱰᱤᱭᱟᱧ ᱥᱤᱞᱮᱠᱴ ᱮᱫᱟ᱾ ᱯᱟᱸᱡᱟᱛᱮ ᱠᱟᱹᱴᱤᱡ ᱥᱚᱢᱚᱭ ᱞᱟᱜᱟᱜ ᱠᱟᱱᱟ᱾ ᱱᱚᱰᱮ ᱠᱷᱚᱱ ᱤᱱᱰᱤᱭᱟᱧ ᱥᱤᱞᱮᱠᱴ ᱠᱮᱫᱟ᱾ ᱫᱮᱱ ᱚᱸᱰᱮ ᱢᱮᱱᱟᱜᱼᱟ ᱡᱮᱢᱚᱱ ᱫᱷᱚᱨᱚ advance setting, branding, features, eligibility ᱫᱚᱨᱠᱟᱨ ᱵᱟᱹᱱᱩᱜᱼᱟ᱾ ᱫᱮᱱ ᱮᱠᱫᱚᱢ ᱡᱚᱡᱚᱢ ᱫᱷᱟᱨᱮ ᱨᱮᱱᱟᱜ ᱠᱚᱬ ᱨᱮ ᱢᱤᱫᱴᱟᱝ ᱚᱯᱥᱮᱱ ᱦᱤᱡᱩᱜ ᱠᱟᱱᱟ, ᱥᱮᱵᱷ᱾ ᱮᱠᱫᱚᱢ ᱞᱟᱛᱟᱨ ᱨᱮ ᱡᱟᱦᱟᱸ ᱢᱤᱫᱴᱟᱝ ᱡᱚᱡᱚᱢ ᱫᱷᱟᱨᱮ ᱮᱠᱫᱚᱢ ᱠᱚᱬ ᱨᱮ ᱠᱮᱱᱥᱮᱞ ᱠᱤᱝᱵᱟ ᱥᱮᱵᱷ, ᱚᱱᱟ ᱥᱮᱵᱷ ᱨᱮᱢ ᱴᱟᱪ ᱞᱮᱠᱷᱟᱱ ᱜᱮ ᱱᱚᱣᱟ ᱫᱚ ᱥᱮᱵᱷ ᱮᱱᱟ᱾ ᱟᱨ ᱢᱤᱫ ᱫᱷᱟᱣ ᱚᱸᱰᱮ ᱜᱮ ᱪᱟᱞᱟᱜ ᱦᱩᱭᱩᱜᱼᱟ, ᱚᱱᱟ ᱥᱮᱴᱤᱝᱥ ᱚᱯᱥᱮᱱ ᱨᱮᱜᱮ᱾ ᱥᱮᱴᱤᱝᱥ ᱨᱮᱱᱟᱜ ᱮᱠᱫᱚᱢ ᱞᱟᱛᱟᱨ ᱫᱷᱟᱨᱮ ᱡᱟᱦᱟᱸ ᱠᱚ ᱵᱟᱹᱠᱤ ᱛᱟᱦᱮᱸᱭᱮᱱ ᱫᱚ, ᱪᱮᱱᱮᱞ ᱯᱚᱨᱮ ᱦᱩᱭᱩᱜ ᱠᱟᱱᱟ ᱟᱯᱞᱳᱰ ᱰᱤᱯᱷᱚᱞᱴ, ᱯᱟᱨᱢᱤᱥᱚᱱ, ᱠᱚᱢᱤᱭᱩᱱᱤᱴᱤ, ᱫᱮᱱ ᱮᱜᱽᱨᱤᱢᱮᱱᱴ, ᱚᱱᱟ ᱠᱚᱨᱮ ᱡᱟᱦᱟᱸ ᱢᱮᱱᱟᱜᱼᱟ ᱚᱱᱠᱟ ᱜᱮ ᱛᱟᱦᱮᱸ ᱦᱚᱪᱚᱱ᱾ ᱫᱮᱱ ᱱᱤᱛᱚᱜ ᱫᱚᱵᱚᱱ ᱪᱟᱞᱟᱜᱼᱟ ᱦᱳᱢ ᱯᱮᱡᱽ ᱨᱮ, ᱪᱮᱱᱮᱞ ᱨᱮᱱᱟᱜ ᱦᱳᱢ ᱯᱮᱡᱽ ᱨᱮ᱾ ᱱᱚᱰᱮ ᱟᱹᱰᱤ ᱩᱛᱟᱹᱨ ᱚᱯᱥᱮᱱ ᱢᱮᱱᱟᱜᱼᱟ, ᱦᱳᱢ, ᱵᱷᱤᱰᱤᱭᱳ, ᱟᱹᱰᱤ ᱠᱤᱪᱷᱩ ᱢᱮᱱᱟᱜᱼᱟ᱾ ᱮᱠᱵᱟᱨᱮ ᱡᱚᱡᱚᱢ ᱩᱛᱟᱹᱨ ᱨᱮ ᱡᱟᱦᱟᱸ ᱛᱟᱦᱮᱱ ᱠᱟᱱᱟ ᱮᱵᱟᱣᱩᱴ, ᱚᱱᱟ ᱮᱵᱟᱣᱩᱴ ᱨᱮᱵᱚᱱ ᱪᱟᱞᱟᱜᱼᱟ᱾ ᱮᱵᱟᱣᱩᱴ ᱨᱮᱵᱚᱱ ᱪᱟᱞᱟᱣ ᱞᱮᱱᱠᱷᱟᱱ ᱜᱮ ᱚᱸᱰᱮ ᱵᱚᱱ ᱧᱮᱞᱟ ᱪᱮᱱᱮᱞ ᱰᱤᱥᱠᱨᱤᱯᱥᱚᱱ᱾ ᱚᱱᱟ ᱪᱮᱱᱮᱞ ᱰᱤᱥᱠᱨᱤᱯᱥᱚᱱ ᱨᱮᱵᱚᱱ ᱵᱚᱞᱚ ᱞᱮᱱᱠᱷᱟᱱ ᱜᱮ ᱚᱱᱟ ᱪᱮᱱᱮᱞ ᱰᱤᱥᱠᱨᱤᱯᱥᱚᱱ ᱨᱮ ᱪᱮᱫ ᱮᱢ ᱦᱩᱭᱩᱜᱼᱟ, ᱟᱢ ᱪᱮᱫ ᱵᱟᱠᱷᱨᱟ ᱛᱮ ᱚᱱᱟ ᱪᱮᱱᱮᱞ ᱮᱢ ᱠᱷᱩᱞᱟᱹᱣ ᱮᱫᱟ, ᱚᱱᱠᱟᱱᱟᱜ ᱠᱤᱪᱷᱩ ᱠᱟᱛᱷᱟ ᱚᱞ ᱦᱩᱭᱩᱜᱼᱟ᱾ ᱡᱩᱫᱤ ᱢᱤᱣᱡᱤᱠ ᱠᱷᱟᱱ ᱫᱚ ᱤᱧ ᱱᱚᱰᱮ ᱢᱤᱣᱡᱤᱠ ᱤᱧ ᱟᱲᱟᱜᱟ ᱥᱮ ᱱᱚᱣᱟ ᱪᱮᱱᱮᱞ ᱠᱷᱚᱱ ᱢᱤᱭᱩᱡᱤᱠ ᱦᱩᱭᱩᱜᱼᱟ, ᱤᱧ ᱚᱱᱟ ᱠᱚᱫᱚ ᱟᱜᱮ ᱠᱷᱚᱱ ᱜᱮ ᱡᱮᱦᱮᱛᱩ ᱚᱞ ᱠᱟᱛᱮ ᱢᱮᱱᱟᱜ ᱛᱤᱧᱟᱹ ᱤᱧᱟᱹᱜ ᱫᱚ ᱱᱳᱴ ᱨᱮ, ᱚᱱᱟᱛᱮ ᱟᱨᱚ ᱤᱧ ᱫᱚ ᱱᱳᱴ ᱨᱮᱜᱮᱧ ᱪᱟᱞᱟᱜ ᱠᱟᱱᱟ᱾ ᱱᱳᱴ ᱨᱮ ᱪᱟᱞᱟᱣ ᱠᱟᱛᱮ ᱰᱤᱥᱠᱨᱤᱯᱥᱚᱱ ᱡᱟᱦᱟᱸ ᱚᱞ ᱢᱮᱱᱟᱜ ᱛᱤᱧ, ᱚᱱᱟ ᱰᱤᱥᱠᱨᱤᱯᱥᱚᱱ ᱤᱧ ᱠᱚᱯᱤ ᱠᱟᱛᱮ ᱤᱧ ᱯᱮᱥᱴᱟ᱾ ᱱᱚᱸᱰᱮ ᱠᱷᱚᱱ ᱯᱟᱸᱡᱟᱭᱮᱫᱟᱹᱧ, ᱯᱟᱸᱡᱟ ᱠᱟᱛᱮ ᱡᱮ ᱱᱚᱸᱰᱮ ᱠᱷᱚᱱ ᱠᱚᱯᱤ ᱠᱟᱛᱮ ᱰᱟᱭᱨᱮᱠᱴ ᱤᱧ ᱯᱮᱥᱴᱟ᱾ ᱠᱤᱱᱛᱩ ᱟᱯᱮ ᱫᱚ ᱪᱮᱱᱮᱞ ᱠᱷᱩᱞᱟᱹᱣ ᱢᱟᱲᱟᱝ ᱨᱮ ᱪᱮᱫ ᱞᱟᱹᱜᱤᱫ ᱯᱮ ᱠᱷᱩᱞᱟᱹᱣ ᱮᱫᱟ? ᱢᱤᱭᱩᱡᱤᱠ, ᱜᱮᱢ, ᱴᱮᱠᱱᱤᱠ, ᱴᱨᱟᱵᱷᱮᱞ ᱥᱮ ᱟᱨᱚ ᱮᱴᱟᱜ ᱠᱤᱪᱷᱩ ᱡᱟᱦᱟᱱᱟᱜ ᱵᱟᱠᱷᱨᱟ ᱜᱮ, ᱚᱱᱟ ᱚᱵᱚᱥᱥᱳᱭ ᱯᱮ ᱚᱞ ᱫᱚᱦᱚ ᱠᱟᱜᱼᱟ᱾ ᱫᱤᱭᱮ ᱚᱱᱟ ᱥᱟᱶᱛᱮ ᱦᱚᱭᱛᱳ Facebook link, Instagram link, Twitter link, ᱚᱱᱟ ᱦᱚᱸ ᱞᱤᱝᱠ ᱦᱚᱸ ᱚᱱᱟ ᱱᱚᱰᱮ ᱢᱮᱱᱟᱜᱼᱟ, ᱚᱱᱟ ᱠᱚᱯᱤ ᱠᱟᱛᱮ ᱰᱤᱥᱠᱨᱤᱯᱥᱚᱱ ᱵᱚᱠᱥ ᱨᱤᱧ ᱮᱢ ᱮᱫᱟ᱾ ᱱᱚᱜᱼᱚᱭ ᱱᱚᱰᱮ ᱫᱮᱱ ᱡᱚᱡᱚᱢ ᱫᱷᱟᱨᱮ ᱡᱟᱦᱟᱸ ᱵᱞᱩ ᱢᱮᱱᱟᱜᱼᱟ, ᱚᱱᱟ ᱥᱮᱵᱷ ᱫᱟᱲᱮᱭᱟᱜ ᱟᱢ ᱠᱤᱝᱵᱟ ᱯᱚᱨᱮ ᱛᱮᱦᱚᱸᱢ ᱥᱮᱵᱷ ᱫᱟᱲᱮᱭᱟᱜᱼᱟ᱾ ᱫᱮᱱ ᱚᱱᱟ ᱞᱟᱛᱟᱨ ᱨᱮ ᱛᱟᱦᱮᱱ ᱠᱟᱱᱟ, ᱚᱸᱰᱮ ᱤᱱᱰᱤᱭᱟ ᱜᱮ ᱠᱷᱚᱱ ᱜᱮ ᱥᱤᱞᱮᱠᱴ ᱛᱟᱦᱮᱸ ᱠᱟᱱᱟ, ᱱᱚᱰᱮ ᱴᱟᱪ ᱮᱱᱟ, ᱚᱱᱟ ᱠᱷᱟᱹᱛᱤᱨ ᱛᱮ ᱟᱨᱚ ᱯᱟᱸᱡᱟ ᱠᱟᱛᱮ ᱚᱸᱰᱮ ᱤᱱᱰᱤᱭᱟ ᱥᱤᱞᱮᱠᱴ ᱦᱩᱭᱩᱜ ᱠᱟᱱ ᱛᱤᱧᱟᱹ᱾ ᱫᱮᱱ ᱚᱱᱟ ᱯᱚᱨᱮ ᱞᱟᱛᱟᱨ ᱨᱮ ᱛᱟᱦᱮᱱ ᱠᱟᱱᱟ ᱞᱤᱝᱠ, ᱞᱤᱝᱠ ᱮᱰ, ᱞᱤᱝᱠ ᱮᱰ᱾ ᱚᱸᱰᱮ ᱯᱷᱮᱥᱵᱩᱠ, ᱤᱱᱥᱴᱟᱜᱨᱟᱢ, ᱴᱩᱭᱴᱟᱨ, ᱚᱱᱠᱟ ᱠᱟᱛᱮ ᱟᱢ ᱠᱚᱢ ᱯᱚᱠᱠᱷᱮ ᱯᱟᱸᱪᱴᱤ ᱡᱤᱱᱤᱥᱮᱢ ᱮᱰ ᱫᱟᱲᱮᱭᱟᱜᱼᱟ᱾ ᱱᱚᱰᱮ ᱡᱮᱦᱮᱛᱩ ᱱᱚᱰᱮ ᱚᱸᱰᱮ ᱡᱟᱦᱟᱱᱟᱜ ᱞᱮᱸᱜᱟ ᱫᱷᱟᱨᱮ ᱚᱞ ᱦᱩᱭᱩᱜ ᱛᱟᱢᱟ, ᱥᱟᱶᱛᱮ ᱡᱚᱡᱚᱢ ᱫᱷᱟᱨᱮ ᱚᱱᱟ ᱨᱮᱱᱟᱜ ᱞᱤᱝᱠ᱾ ᱡᱮᱦᱮᱛᱩ ᱱᱚᱰᱮ ᱢᱮᱱᱟᱜᱼᱟ ᱤᱱᱥᱴᱟᱜᱨᱟᱢ, ᱱᱚᱰᱮ ᱮᱰ ᱚᱯᱥᱮᱱ ᱠᱷᱚᱱ ᱱᱚᱰᱮᱧ ᱚᱞ ᱮᱫᱟ ᱤᱱᱥᱴᱟᱜᱨᱟᱢ᱾ ᱤᱱᱥᱴᱟᱜᱨᱟᱢ ᱠᱷᱚᱱ ᱫᱤᱭᱮ ᱡᱚᱡᱚᱢ ᱫᱷᱟᱨᱮ ᱦᱩᱭᱩᱜ ᱠᱟᱱᱟ, ᱚᱱᱟ ᱞᱤᱝᱠ ᱤᱧ ᱮᱢᱟᱜᱼᱟ᱾ ᱱᱚᱰᱮ ᱢᱮᱱᱟᱜ ᱛᱤᱧᱟᱹ ᱡᱮᱦᱮᱛᱩ ᱟᱜᱮ ᱠᱷᱚᱱ ᱜᱮ ᱤᱱᱥᱴᱟᱜᱨᱟᱢ ᱨᱮᱱᱟᱜ ᱞᱤᱝᱠ, ᱱᱚᱰᱮ ᱠᱷᱚᱱ ᱠᱚᱯᱤ ᱠᱟᱛᱮ ᱡᱮ ᱱᱚᱣᱟ ᱞᱤᱝᱠ ᱨᱤᱧ, URL ᱨᱤᱧ ᱯᱮᱥᱴᱟ᱾ URL ᱨᱤᱧ ᱯᱮᱥᱴ ᱞᱮᱠᱷᱟᱱ ᱜᱮ ᱫᱮᱱ ᱡᱚᱡᱚᱢ ᱫᱷᱟᱨᱮ ᱡᱟᱦᱟᱸ ᱢᱮᱱᱟᱜᱼᱟ ᱥᱮᱵᱷ ᱚᱯᱥᱮᱱ, ᱚᱱᱟ ᱥᱮᱵᱷ ᱚᱯᱥᱮᱱ ᱨᱮ ᱴᱟᱪ ᱞᱮᱠᱷᱟᱱ ᱜᱮ ᱚᱸᱰᱮ ᱤᱱᱥᱴᱟᱜᱨᱟᱢ ᱨᱮᱱᱟᱜ ᱱᱚᱜᱼᱚᱭ ᱥᱮᱵᱷ ᱦᱩᱭᱩᱜ ᱠᱟᱱᱟ᱾ ᱥᱮᱵᱷ ᱞᱮᱱᱠᱷᱟᱱ ᱜᱮ ᱱᱚᱜᱼᱚᱭ ᱤᱱᱥᱴᱟᱜᱨᱟᱢ ᱨᱮᱱᱟᱜ ᱞᱳᱜᱳ ᱦᱤᱡᱩᱜ ᱠᱟᱱᱟ, ᱛᱟᱨ ᱢᱟᱱᱮ ᱮᱰ ᱟᱠᱟᱱᱟ᱾ ᱴᱷᱤᱠ ᱚᱱᱠᱟᱜᱮ ᱪᱮᱛᱟᱱ ᱠᱚᱨᱮ ᱡᱟᱦᱟᱸ ᱵᱟᱝ ᱥᱮᱵᱷ ᱦᱩᱭ ᱠᱟᱱᱟ, ᱚᱱᱟ ᱵᱞᱩ ᱵᱟᱴᱚᱱ ᱴᱟᱪ ᱠᱟᱛᱮ ᱚᱱᱟ ᱠᱚ ᱥᱮᱵᱷ ᱦᱩᱭᱩᱜᱼᱟ᱾ ᱫᱤᱭᱮ ᱵᱟᱠᱷᱟᱱ ᱜᱮᱵᱚᱱ ᱧᱮᱞᱟ ᱱᱚᱜᱼᱚᱭ ᱟᱵᱚᱣᱟᱜ ᱠᱚᱵᱷᱟᱨ ᱯᱷᱳᱴᱳ ᱨᱮ ᱤᱱᱥᱴᱟᱜᱨᱟᱢ ᱨᱮᱱᱟᱜ ᱞᱳᱜᱳ ᱮᱰ ᱟᱠᱟᱱᱟ᱾ ᱱᱚᱣᱟ ᱠᱷᱟᱱ ᱜᱮ ᱟᱵᱚᱣᱟᱜ ᱪᱮᱱᱮᱞ ᱵᱮᱱᱟᱣ ᱫᱚ ᱠᱚᱢᱯᱞᱤᱴ ᱮᱱᱟ᱾ ᱢᱟ ᱮᱱᱠᱷᱟᱱ ᱜᱟᱛᱮ ᱠᱚ, ᱡᱩᱫᱤ ᱵᱚᱱ ᱠᱩᱥᱤᱭᱟᱜ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱫᱚ ᱟᱞᱚᱵᱚᱱ ᱦᱤᱲᱤᱧ ᱢᱟ, ᱥᱟᱶᱛᱮ ᱪᱮᱱᱮᱞ ᱵᱚᱱ ᱥᱟᱵᱥᱠᱨᱟᱭᱤᱵ ᱢᱟ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ᱾